ᱦᱤᱡᱩᱜᱼᱟ ᱟᱨ ᱟᱯᱮᱭᱟᱜ ᱢᱚᱪᱟ ᱛᱮᱧ ᱨᱚᱲᱟ᱾ ᱱᱤᱭᱟᱹ ᱠᱟᱛᱷᱟ ᱩᱱᱠᱩᱣᱟᱜ ᱵᱳᱭ ᱨᱮ ᱚᱞ ᱢᱮᱱᱟᱜᱼᱟ᱾ ᱛᱚ ᱢᱟᱨᱟᱝ ᱵᱩᱨᱩ ᱫᱚᱭ ᱞᱟᱹᱭ ᱟᱠᱟᱫ, ᱤᱧ ᱢᱟᱧ ᱦᱤᱡᱩᱜᱼᱟ, ᱟᱫᱚ ᱟᱯᱮᱭᱟᱜ ᱢᱚᱪᱟ ᱛᱮᱧ ᱨᱚᱲᱟ᱾ ᱤᱧ ᱫᱚ ᱤᱧᱟᱹᱜ ᱢᱚᱪᱟ ᱛᱮᱫᱚ ᱵᱟᱹᱧ ᱨᱚᱲᱟ᱾ ᱚᱱᱟ ᱛᱮᱜᱮ ᱟᱵᱚ ᱵᱚ ᱨᱩᱢᱮ ᱠᱟᱱᱟ᱾ ᱩᱱᱤ ᱫᱚ ᱟᱵᱚ ᱛᱟᱞᱟᱨᱮ ᱦᱤᱡᱩᱜᱼᱟᱭ, ᱡᱟᱦᱟᱸᱭ ᱛᱟᱞᱟᱨᱮ ᱦᱤᱡᱩᱜᱼᱟᱭ, ᱩᱱᱤ ᱠᱤᱱᱛᱩ ᱪᱮᱫ ᱦᱚᱸ ᱵᱟᱭ ᱵᱩᱡᱽ ᱫᱟᱲᱮᱭᱟᱜᱼᱟ᱾ ᱩᱱ ᱡᱚᱠᱷᱚᱡ ᱫᱚ ᱩᱱᱤ ᱫᱚ ᱨᱩᱢᱩᱜᱼᱟᱭ, ᱚᱠᱚᱭ ᱜᱚᱡ ᱦᱚᱲᱮ ᱚᱠᱚᱭ ᱵᱚᱦᱚ ᱟᱠᱟᱫᱟ, ᱩᱱᱤ ᱜᱮ ᱦᱤᱡᱩᱜ ᱠᱟᱱᱟᱭ᱾ ᱟᱨ ᱱᱩᱭᱟᱜ ᱫᱚ ᱟᱡᱟᱜ ᱪᱮᱫ ᱫᱤᱥᱟᱹ ᱦᱚᱸ ᱵᱟᱝ ᱛᱟᱦᱮᱱ ᱛᱟᱭᱟ᱾ ᱚᱱᱮ ᱚᱱᱟ ᱡᱤᱱᱤᱥ ᱜᱮ ᱮᱴᱟᱜ ᱮᱴᱟᱜ ᱡᱤᱱᱤᱥ ᱨᱮ ᱧᱟᱢᱚᱜᱼᱟ, ᱡᱟᱦᱟᱸ ᱮᱴᱟᱜ ᱫᱷᱚᱨᱚᱢ ᱨᱮᱫᱚ ᱵᱟᱝ ᱧᱟᱢᱚᱜᱚᱜᱼᱟ, ᱩᱱᱠᱩ ᱠᱷᱨᱤᱥᱴᱟᱱ ᱫᱷᱚᱨᱚᱢ ᱨᱮ ᱧᱟᱢᱚᱜᱚᱜᱼᱟ᱾ ᱟᱵᱚᱣᱟᱜ ᱡᱤᱱᱤᱥ ᱛᱮ, ᱟᱵᱚ ᱡᱟᱦᱟᱸ ᱚᱠᱟᱭ ᱞᱟᱹᱭ ᱟᱠᱟᱫ ᱵᱚᱱ, ᱚᱱᱟ ᱡᱤᱱᱤᱥ ᱫᱚ ᱩᱱᱠᱩ ᱠᱚ ᱞᱟᱹᱭ ᱟᱠᱟᱫ ᱢᱚᱪᱟᱛᱮ, ᱟᱨ ᱟᱵᱚ ᱫᱚ ᱠᱟᱹᱢᱤ ᱨᱮ ᱩᱫᱩᱜ ᱠᱟᱛᱮ ᱵᱚᱱ ᱩᱫᱩᱜ ᱟᱠᱚ ᱠᱟᱱᱟ᱾ ᱱᱚᱜᱼᱚ ᱱᱚᱝᱠᱟ᱾ ᱟᱫᱚ ᱚᱱᱟᱛᱮ ᱟᱵᱚᱣᱟᱜ ᱢᱤᱫᱴᱮᱱ ᱡᱤᱣᱤ ᱡᱟᱱᱟᱢ ᱞᱮᱱᱠᱷᱟᱱ, ᱢᱤᱫᱴᱮᱱ ᱢᱟᱹᱱᱢᱤ ᱡᱟᱱᱟᱢ ᱞᱮᱱᱠᱷᱟᱱ ᱫᱚ ᱩᱱᱤ ᱫᱚ ᱥᱮᱨᱢᱟ ᱛᱮ ᱪᱟᱞᱟᱜᱼᱟᱭ᱾ ᱥᱮᱨᱢᱟ ᱨᱮ ᱟᱵᱚᱣᱟᱜ ᱫᱚ ᱫᱚᱥᱨᱟ ᱡᱟᱱᱟᱢ ᱫᱚ ᱚᱱᱟᱛᱮ ᱵᱟᱹᱱᱩᱜᱼᱟ᱾ ᱩᱱᱤ ᱫᱚ ᱴᱷᱤᱠ ᱱᱚᱜᱼᱚᱭ ᱡᱮ ᱟᱹᱰᱤᱜᱟᱱ ᱦᱚᱲ ᱵᱚ ᱜᱤᱨᱟᱹ ᱟᱠᱚ ᱠᱟᱱᱟ, ᱜᱤᱨᱟᱹ ᱟᱠᱚ ᱠᱟᱱ ᱛᱮᱵᱚᱱ ᱩᱱᱠᱩ ᱵᱚᱱ ᱱᱮᱦᱚᱨ ᱦᱚᱪᱚᱭᱮᱫ ᱠᱚᱣᱟ, ᱢᱟ ᱤᱧ ᱵᱟᱵᱟᱭ ᱜᱚᱡ ᱟᱠᱟᱱᱟ ᱥᱮ ᱤᱧ ᱭᱳᱭ ᱜᱚᱡ ᱟᱠᱟᱱᱟ, ᱟᱯᱮᱧ ᱫᱮᱞᱟ ᱟᱯᱮ ᱠᱟᱱᱟ, ᱡᱟᱛᱮ ᱥᱮᱨᱢᱟ ᱨᱮ ᱥᱩᱠ ᱛᱮ ᱥᱟᱶᱟ ᱛᱮ ᱛᱟᱦᱮᱱ ᱢᱟᱭ, ᱤᱱᱟᱹᱜᱮ ᱡᱷᱚᱛᱚ ᱦᱚᱲ ᱛᱮᱵᱚᱱ ᱞᱟᱹᱭᱟ, ᱦᱟᱞᱟ ᱫᱩᱜ ᱨᱟᱲᱟ ᱫᱩᱜ ᱠᱟᱭᱟ ᱵᱚᱱ᱾ ᱟᱫᱚ ᱫᱤᱠᱩ ᱠᱚᱫᱚ ᱠᱚ ᱢᱮᱱᱟ ᱡᱮ ᱟᱢᱟᱠᱮ ᱩᱫᱽᱫᱷᱟᱨ ᱠᱚᱨᱚ᱾ ᱦᱮᱸ, ᱟᱡ ᱩᱫᱽᱫᱷᱟᱨ ᱦᱚᱪᱚ ᱧᱟᱢ ᱠᱟᱱᱟ, ᱟᱡ ᱫᱚ ᱵᱟᱝᱟ, ᱟᱵᱚ ᱫᱚ ᱢᱮᱱᱟ ᱤᱧ ᱵᱟᱵᱟ ᱜᱮ ᱩᱫᱽᱫᱷᱟᱨ ᱢᱟ, ᱟᱵᱚ ᱫᱚᱵᱚ ᱞᱟᱹᱭᱟ᱾ ᱢᱟᱱᱮ ᱚᱠᱚᱭ ᱜᱚᱡ ᱟᱠᱟᱱᱟ ᱩᱱᱤ ᱩᱫᱽᱫᱷᱟᱨ ᱞᱟᱹᱜᱤᱫ᱾ ᱟᱫᱚ ᱱᱚᱜᱼᱚ ᱱᱚᱝᱠᱟ ᱠᱟᱱᱟ ᱢᱤᱫᱴᱮᱱ ᱡᱤᱱᱤᱥ ᱱᱚᱰᱮ, ᱟᱵᱚ ᱫᱚ ᱮᱱᱦᱤᱞᱳᱜ ᱫᱚ ᱥᱟᱯᱷᱟ ᱥᱟᱹᱯᱷᱤ ᱠᱟᱛᱮ ᱵᱚ ᱦᱤᱡᱩᱜ ᱠᱟᱱᱟ, ᱟᱨ ᱵᱟᱠᱷᱟᱱ ᱢᱤᱫᱴᱮᱱ ᱱᱟᱣᱟ ᱞᱩᱜᱽᱲᱤ ᱟᱹᱜᱩ ᱠᱟᱛᱮ ᱵᱚ ᱦᱤᱡᱩᱜ ᱠᱟᱱᱟ᱾ ᱟᱫᱚ ᱱᱟᱣᱟ ᱞᱩᱜᱽᱲᱤ ᱫᱚ ᱟᱵᱚ ᱫᱚ ᱪᱤᱠᱟᱹᱭᱮᱫᱼᱟ ᱵᱚ, ᱱᱮᱛᱟᱨ ᱫᱚ ᱚᱠᱚᱭ ᱵᱷᱟᱸᱰᱟᱱᱮ ᱩᱢ ᱠᱟᱱᱟ ᱩᱱᱤ ᱜᱮᱵᱚ ᱞᱟᱫᱮᱭᱟᱭ ᱠᱟᱱᱟ᱾ ᱩᱱᱤ ᱞᱟᱫᱮ ᱨᱮᱭᱟᱜ ᱫᱚ ᱠᱟᱛᱷᱟ ᱫᱚ ᱵᱟᱝ ᱠᱟᱱᱟ, ᱚᱱᱟ ᱫᱚ ᱛᱟᱦᱮᱸ ᱠᱟᱱᱟ, ᱟᱢ ᱦᱚᱸ ᱱᱟᱣᱟ ᱞᱩᱜᱽᱲᱤ ᱛᱮ ᱯᱟᱞᱟᱴᱚᱜ ᱢᱮ᱾ ᱟᱢ ᱡᱚᱠᱷᱚᱱ ᱩᱱᱤᱭᱟᱜ ᱯᱨᱟᱨᱛᱷᱚᱱᱟ ᱥᱚᱵᱷᱟ ᱨᱮᱢ ᱫᱩᱲᱩᱵ ᱠᱟᱱᱟ, ᱦᱮᱸ, ᱛᱟᱦᱞᱮ ᱱᱟᱣᱟ ᱞᱩᱜᱽᱲᱤ ᱛᱮᱢ ᱤᱭᱟᱹᱜᱼᱟ, ᱦᱟᱹᱱᱤ ᱞᱟᱹᱜᱤᱫ ᱮ ᱯᱨᱟᱨᱛᱷᱚᱱᱟ ᱞᱟᱹᱜᱤᱫ ᱮᱢ ᱦᱮᱡ ᱟᱠᱟᱱᱟ ᱛᱚ, ᱱᱩᱭ ᱞᱟᱹᱜᱤᱫ ᱛᱚ ᱵᱟᱝᱟ, ᱡᱟᱦᱟᱸᱭ ᱦᱚᱦᱚ ᱟᱠᱟᱫ ᱢᱮ ᱱᱩᱭ ᱞᱟᱹᱜᱤᱫ ᱫᱚ ᱵᱟᱢ ᱦᱮᱡ ᱟᱠᱟᱱᱟ᱾ ᱦᱟᱹᱱᱤ ᱚᱠᱚᱭ ᱜᱚᱡ ᱟᱠᱟᱱᱟ ᱩᱱᱤ ᱞᱟᱹᱜᱤᱫ ᱜᱮᱢ ᱨᱟᱜ ᱟᱹᱜᱩᱭᱮᱫᱟ, ᱡᱮ ᱡᱚᱢ ᱨᱟᱡᱟ ᱟᱢ ᱤᱫᱤ ᱠᱮᱫᱮᱭᱟᱢ, ᱦᱮᱸ, ᱵᱟᱢ ᱧᱮᱞ ᱥᱟᱦᱟᱣ ᱞᱮᱫᱮᱭᱟ ᱱᱚᱣᱟ ᱫᱷᱟᱹᱨᱛᱤ ᱨᱮ, ᱤᱫᱤ ᱜᱚᱫ ᱠᱮᱫᱮᱭᱟᱢ, ᱡᱟᱦᱟᱸ ᱞᱮᱠᱟ ᱠᱟᱛᱮ ᱨᱟᱜ ᱟᱛᱮ ᱵᱟᱠᱷᱮᱲ ᱟᱛᱮᱢ ᱦᱮᱡ ᱟᱠᱟᱱᱟ, ᱢᱟᱱᱮ ᱠᱤᱱᱛᱩ ᱦᱟᱸᱰᱮ ᱠᱤᱱᱛᱩ ᱪᱟᱸᱫᱚ ᱵᱚᱸᱜᱟ ᱴᱷᱮᱱ ᱴᱷᱟᱶ ᱮ ᱧᱟᱢ ᱢᱟ, ᱚᱱᱟ ᱞᱟᱹᱜᱤᱫ ᱜᱮᱢ ᱦᱮᱡ ᱟᱠᱟᱱᱟ᱾ ᱱᱟᱣᱟ ᱞᱩᱜᱽᱲᱤᱢ ᱟᱹᱜᱩ ᱠᱟᱣᱱᱟ, ᱟᱢ ᱩᱢᱩᱜ ᱤᱫᱤᱭᱮᱫ ᱢᱮᱭᱟ, ᱩᱢ ᱦᱤᱡᱩᱜ ᱟᱢ, ᱟᱢᱟᱜ ᱱᱟᱣᱟ ᱞᱩᱜᱽᱲᱤ ᱛᱮᱜᱮ ᱟᱢ ᱫᱚ ᱯᱟᱞᱟᱴᱚᱜ ᱨᱮᱭᱟᱜ ᱠᱟᱛᱷᱟ ᱛᱟᱢ᱾ ᱯᱟᱞᱟᱴ ᱮᱱᱟ ᱯᱮ ᱡᱷᱚᱛᱚ ᱜᱮ, ᱛᱟᱨᱯᱚᱨᱮ ᱯᱮ ᱫᱩᱲᱩᱵᱼᱟ, ᱥᱤᱢ ᱵᱩᱥᱟᱹᱜ ᱯᱮ ᱦᱚᱸᱯᱮ ᱮᱢᱟᱭᱟ ᱰᱷᱟᱰᱟ ᱫᱩᱜ ᱞᱟᱹᱜᱤᱫ, ᱟᱨ ᱯᱮ ᱞᱟᱹᱭᱟ ᱡᱮ ᱱᱩᱭ ᱫᱚ ᱯᱟᱯ ᱟᱠᱟᱫ ᱨᱮᱦᱚᱸ, ᱠᱟᱹᱭ ᱟᱠᱟᱫ ᱨᱮᱦᱚᱸ, ᱠᱤᱱᱛᱩ ᱤᱠᱟᱹ ᱠᱟᱭ ᱢᱮ, ᱤᱠᱟᱹ ᱠᱟᱛᱮ ᱥᱮᱨᱢᱟ ᱨᱮ ᱟᱢ ᱴᱷᱮᱱ ᱴᱷᱟᱶ ᱮᱢᱟᱭ ᱢᱮ᱾ ᱟᱫᱚ ᱡᱟᱭᱦᱳᱠ, ᱞᱟᱹᱭ ᱫᱚᱵᱚ ᱞᱟᱹᱭᱮᱫ ᱜᱮᱭᱟ, ᱟᱫᱚ ᱢᱮᱱᱟ, "ᱱᱚᱣᱟ ᱞᱩᱜᱽᱲᱤᱧ ᱟᱹᱜᱩ ᱠᱟᱜ, ᱪᱤᱠᱟᱹᱭ, ᱱᱩᱭ ᱜᱤᱧ ᱮᱢ ᱦᱚᱴᱚ ᱟᱭᱟ᱾" ᱟᱫᱚ ᱟᱢ ᱫᱚ ᱵᱟᱝ ᱯᱟᱞᱟᱴ ᱠᱟᱛᱮ ᱟᱫᱚ ᱱᱩᱭ ᱜᱮᱢ ᱮᱢ ᱦᱚᱴᱚ ᱟᱫᱮᱭᱟ᱾ ᱱᱚᱜᱼᱚ ᱱᱚᱝᱠᱟ ᱨᱮ ᱛᱤᱸᱜᱩᱭᱮᱱᱟ ᱱᱤᱛᱚᱜ ᱫᱚ᱾ ᱵᱟᱠᱷᱟᱱ ᱫᱚ ᱚᱱᱟ ᱫᱚ ᱟᱵᱚ ᱥᱟᱯᱷᱟ ᱥᱩᱛᱨᱟᱹ ᱠᱟᱛᱮ ᱜᱮ ᱪᱟᱸᱫᱚ ᱴᱷᱮᱱ ᱱᱮᱦᱚᱨᱚᱜ ᱞᱟᱹᱜᱤᱫ ᱫᱚ ᱱᱮᱭᱟᱢ ᱠᱟᱱᱟ᱾ ᱟᱫᱚ ᱱᱚᱜᱼᱚᱭ ᱡᱮ ᱜᱩᱨᱩ ᱜᱩᱨᱩ ᱮᱱᱟᱝ ᱢᱟᱲᱟᱝ ᱨᱮ ᱞᱟᱹᱭ ᱠᱟᱜ, ᱟᱹᱰᱤᱜᱟᱱ ᱜᱩᱨᱩ ᱛᱟᱭᱚᱢ ᱛᱟᱭᱚᱢ ᱛᱮᱠᱚ ᱡᱟᱱᱟᱢ ᱤᱫᱤᱭᱮᱱᱟ᱾ ᱪᱮᱫᱟᱜ ᱠᱚ ᱡᱟᱱᱟᱢ ᱮᱱᱟ? ᱢᱤᱫᱴᱮᱱ ᱜᱩᱨᱩ ᱜᱮ ᱛᱟᱦᱮᱸ ᱠᱟᱱᱟ ᱢᱟᱨᱟᱝ ᱜᱩᱨᱩ᱾ ᱱᱩᱭ ᱡᱤᱥᱩ ᱠᱷᱨᱤᱥᱴᱚ ᱟᱹᱰᱤ ᱛᱟᱭᱚᱢ ᱨᱮ ᱡᱟᱱᱟᱢ ᱟᱠᱟᱱᱟᱭ᱾ ᱚᱱᱟ ᱢᱟᱲᱟᱝ ᱨᱮ ᱵᱩᱫᱽᱫᱷᱚ ᱫᱮᱵᱮ ᱡᱟᱱᱟᱢ ᱞᱮᱱᱟ᱾ ᱟᱨᱦᱚᱸ ᱱᱚᱣᱟ ᱢᱚᱦᱟᱵᱤᱨ ᱠᱚᱭ ᱞᱟᱹᱭ ᱠᱮᱫ ᱠᱚᱣᱟ᱾ ᱟᱫᱚ ᱡᱤᱱᱤᱥ ᱫᱚ ᱱᱚᱜᱼᱚ ᱱᱚᱝᱠᱟ ᱠᱟᱱᱟ, ᱚᱱᱮ ᱡᱮ ᱫᱷᱟᱹᱨᱛᱤ ᱨᱮ ᱢᱟᱹᱱᱢᱤ ᱟᱹᱰᱤ ᱜᱟᱱ ᱠᱚ ᱵᱟᱹᱰ ᱮᱱᱟ, ᱡᱚᱠᱷᱚᱱ ᱵᱟᱹᱰ ᱮᱱ ᱠᱷᱟᱱ ᱫᱚ ᱟᱹᱰᱤ ᱦᱚᱲ ᱟᱫᱚ ᱱᱩᱭ ᱫᱚᱠᱚ ᱪᱟᱸᱫᱚ ᱵᱚᱸᱜᱟ ᱫᱚᱠᱚ ᱦᱤᱲᱤᱧ ᱠᱮᱫᱮᱭᱟ᱾ ᱦᱤᱲᱤᱧ ᱠᱮᱫᱮ ᱠᱷᱟᱱ ᱠᱚ ᱟᱫᱚ ᱢᱟᱨᱟᱝ ᱵᱩᱨᱩ ᱵᱩᱡᱷᱟᱹᱣ ᱵᱩᱡᱷᱟᱹᱣ ᱛᱮ ᱵᱷᱟᱜᱟᱣ ᱪᱟᱵᱟᱭᱮᱱᱟᱭ᱾ ᱢᱟᱱᱮ ᱱᱩᱠᱩ ᱫᱚ ᱤᱧ ᱫᱚ ᱵᱟᱹᱧ ᱵᱩᱡᱷᱟᱹᱣ ᱫᱟᱲᱮᱭᱟᱠᱚ ᱠᱟᱱᱟ, ᱤᱧᱟᱹᱜ ᱠᱟᱛᱷᱟ ᱜᱮ ᱵᱟᱠᱚ ᱟᱸᱡᱚᱢᱮᱜᱼᱟ᱾ ᱢᱤᱫᱴᱮᱡ ᱥᱚᱢᱟᱡᱽ ᱫᱚ ᱚᱠᱟᱭ ᱞᱟᱹᱭᱮᱜᱼᱟ? ᱥᱚᱢᱟᱡᱽ ᱫᱚ ᱤᱱᱟᱹᱜᱮ ᱞᱟᱹᱭᱟ, ᱡᱷᱚᱛᱚ ᱦᱚᱲ ᱛᱟᱞᱟᱨᱮ ᱛᱟᱦᱮᱱ ᱠᱟᱛᱷᱟ᱾ ᱢᱟᱱᱮ ᱢᱟᱨᱟᱝ ᱵᱩᱨᱩ ᱡᱟᱦᱟᱸ ᱠᱟᱛᱷᱟᱭ ᱞᱟᱹᱭ ᱟᱠᱟᱜᱼᱟ, ᱢᱟᱨᱟᱝ ᱵᱩᱨᱩᱣᱟᱜ ᱥᱚᱢᱟᱡᱽ ᱨᱮ ᱛᱟᱦᱮᱱ ᱦᱩᱭᱩᱜ ᱠᱷᱟᱱ ᱫᱚ, ᱢᱟᱨᱟᱝ ᱵᱩᱨᱩ ᱚᱠᱟ ᱞᱮᱠᱟ ᱦᱚᱨ ᱫᱤᱥᱟᱹᱭ ᱩᱫᱩᱜ ᱟᱠᱟᱜᱼᱟ, ᱚᱱᱟ ᱠᱚ ᱢᱟᱱᱟᱣ ᱵᱟᱛᱟᱣ ᱠᱟᱛᱮ ᱩᱱᱠᱩ ᱥᱟᱞᱟᱜ ᱛᱟᱦᱮᱱ, ᱚᱱᱟ ᱜᱮ ᱦᱩᱭᱩᱜ ᱠᱟᱱᱟ ᱚᱱᱟ ᱥᱚᱢᱟᱡᱽ᱾ ᱢᱮᱱᱠᱷᱟᱱ ᱩᱱᱠᱩ ᱚᱱᱟ ᱵᱟᱠᱚ ᱵᱟᱛᱟᱣᱟ᱾ ᱵᱟᱠᱚ ᱵᱟᱛᱟᱣ ᱛᱮ ᱚᱱᱮ ᱢᱤᱫᱴᱟᱝ ᱥᱮᱸᱜᱮᱞ ᱡᱟᱹᱲᱤ ᱛᱮ ᱢᱤᱫ ᱫᱷᱟᱣ ᱜᱚᱡ ᱞᱮᱫ ᱠᱚᱣᱟ, ᱮᱱᱦᱚᱸ ᱵᱟᱠᱚ ᱵᱟᱛᱟᱣ ᱟᱠᱟᱫᱼᱟ᱾ ᱟᱨᱦᱚᱸ ᱫᱚᱦᱲᱟ ᱛᱮ ᱚᱱᱠᱟ ᱠᱚ ᱵᱟᱹᱰ ᱮᱱ ᱠᱷᱟᱱ ᱟᱨᱦᱚᱸ ᱚᱱᱠᱟ ᱜᱮᱠᱚ ᱠᱟᱹᱢᱤᱭᱟ᱾ ᱱᱤᱛ ᱦᱚᱸ ᱱᱚᱝᱠᱟ ᱠᱟᱱ ᱜᱮᱭᱟ, ᱟᱹᱰᱤ ᱦᱚᱲ ᱜᱮᱛᱚ ᱟᱵᱚ ᱥᱚᱢᱟᱡᱽ ᱨᱮᱭᱟᱜ ᱠᱟᱛᱷᱟ ᱵᱟᱭ ᱵᱟᱛᱟᱣᱟ᱾ ᱟᱛᱳ ᱦᱚᱲᱟᱜ ᱠᱟᱛᱷᱟ ᱵᱟᱭ ᱵᱟᱛᱟᱣᱟ, ᱛᱟᱦᱚᱞᱮ ᱩᱱᱤ ᱪᱤᱠᱟᱹᱭᱟ? ᱚᱠᱚᱭ ᱟᱛᱳ ᱦᱚᱲᱟᱜ ᱠᱟᱛᱷᱟ ᱵᱟᱭ ᱵᱟᱛᱟᱣᱟ, ᱩᱱᱤ ᱫᱚ ᱟᱛᱳ ᱨᱮ ᱵᱟᱵᱚ ᱢᱮᱥᱟᱭᱮᱭᱟ᱾ ᱚᱱᱠᱟᱜ ᱠᱟᱱᱟ ᱥᱮ? ᱚᱠᱚᱭ ᱚᱲᱟᱜ ᱨᱮ ᱚᱲᱟᱜ ᱦᱚᱲᱟᱜ ᱠᱟᱛᱷᱟ ᱵᱟᱭ ᱵᱟᱛᱟᱣᱟ, ᱢᱟᱱᱮ ᱟᱢ ᱫᱚ ᱱᱚᱰᱮ ᱠᱷᱚᱱ ᱫᱚ ᱡᱟᱦᱟᱸ ᱥᱮᱫ ᱜᱮ ᱪᱟᱞᱟᱣ ᱢᱮ, ᱟᱞᱚᱢ ᱛᱟᱦᱮᱱᱟ᱾ ᱡᱟᱦᱟᱸᱭ ᱵᱟᱹᱦᱩ ᱠᱩᱲᱤ ᱠᱟᱛᱷᱟ ᱵᱟᱭ ᱟᱸᱡᱚᱢᱟ, ᱟᱢ ᱫᱚ ᱵᱟᱞᱮ ᱫᱚᱦᱚ ᱢᱮᱭᱟ᱾ ᱱᱚᱝᱠᱟ ᱦᱩᱭᱩᱜ ᱠᱟᱱᱟ᱾ ᱡᱟᱦᱟᱸᱭ ᱵᱟᱭ ᱫᱚᱦᱚᱜ ᱠᱟᱱᱟ ᱠᱚᱲᱟ, ᱚᱱᱟ ᱟᱢ ᱴᱷᱮᱱ ᱵᱟᱹᱧ ᱛᱟᱦᱮᱱᱟ, ᱱᱚᱝᱠᱟ ᱵᱟᱠᱚ ᱵᱟᱛᱟᱣᱮᱫᱼᱟ᱾ ᱛᱚ ᱢᱟᱨᱟᱝ ᱵᱩᱨᱩᱣᱟᱜ ᱠᱟᱛᱷᱟ ᱚᱱᱠᱟ ᱵᱟᱠᱚ ᱵᱟᱛᱟᱣᱮᱫ ᱠᱷᱟᱱ, ᱟᱫᱚ ᱩᱱᱜᱮ ᱟᱡ ᱵᱟᱵᱟ ᱫᱷᱚᱨᱚᱢ ᱴᱷᱮᱱ ᱞᱟᱹᱭ ᱠᱮᱜᱼᱟ, "ᱤᱧ ᱢᱟ ᱱᱩᱠᱩ ᱢᱟ ᱵᱟᱹᱧ ᱥᱟᱢᱵᱲᱟᱣ ᱫᱟᱲᱮᱭᱟᱠᱚ ᱠᱟᱱᱟ᱾ ᱛᱟ ᱱᱩᱠᱩ ᱜᱩᱯᱤ ᱞᱟᱹᱜᱤᱫ ᱫᱚ ᱟᱨᱦᱚᱸ ᱦᱚᱲ ᱠᱩᱞ ᱠᱚᱢ, ᱵᱟᱠᱷᱟᱱ ᱵᱟᱹᱧ ᱜᱩᱯᱤ ᱠᱟᱱᱟ, ᱵᱟᱹᱧ ᱤᱭᱟᱹ ᱫᱟᱲᱮᱭᱟᱠᱚ ᱠᱟᱱᱟ, ᱱᱩᱱᱟᱹᱜ ᱤᱧᱟᱹᱜ ᱠᱟᱛᱷᱟ ᱜᱮᱛᱚ ᱵᱟᱠᱚ ᱟᱸᱡᱚᱢᱮᱜᱼᱟ᱾" ᱪᱮᱫ ᱞᱮᱠᱟ ᱰᱟᱝᱨᱤ ᱠᱚ ᱢᱮᱱᱟᱜ ᱠᱚᱣᱟ, ᱰᱟᱝᱨᱤ ᱜᱩᱯᱤ ᱜᱤᱫᱽᱨᱟᱹ, ᱤᱧ ᱦᱚᱸ ᱰᱟᱝᱨᱤ ᱜᱩᱯᱤ ᱠᱟᱱᱟ, ᱢᱤᱢᱤᱫᱴᱮᱱ ᱰᱟᱝᱨᱤ ᱫᱚ ᱟᱹᱰᱤ ᱡᱳᱨ ᱠᱚ ᱠᱩᱢᱵᱽᱲᱩᱣᱟ, ᱦᱟᱱᱛᱮ ᱱᱟᱛᱮ ᱫᱟᱹᱲᱟ, ᱛᱤᱱᱟᱹᱜ ᱮᱠᱞᱟ ᱛᱮᱢ ᱟᱹᱪᱩᱨᱮᱭᱟ, ᱟᱹᱲᱤᱥ ᱪᱟᱵᱟᱜᱼᱟᱢ᱾ ᱟᱫᱚ ᱵᱚ ᱪᱤᱠᱟᱹ ᱠᱚᱣᱟ? ᱩᱱᱠᱩ ᱫᱚ ᱠᱩᱨᱰᱟᱹ ᱠᱚᱣᱟ ᱢᱟᱲᱟᱝ, ᱟᱨ ᱵᱟᱠᱷᱟᱱ ᱵᱚᱱ ᱴᱚᱴᱠᱚ ᱟᱠᱚᱣᱟ, ᱱᱚᱜᱼᱚ ᱱᱚᱝᱠᱟ᱾ ᱮᱱᱦᱚᱸ ᱵᱟᱠᱚ ᱤᱭᱟᱹᱜ ᱠᱷᱟᱱ ᱫᱚ ᱩᱱᱠᱩ ᱫᱚᱵᱚ ᱪᱤᱠᱟᱹ ᱠᱚᱣᱟ? ᱟᱹᱠᱷᱨᱤᱧ ᱜᱤᱰᱤ ᱠᱟᱠᱚᱣᱟ ᱵᱚ᱾ ᱟᱫᱚ ᱚᱱᱠᱟ ᱜᱮ ᱩᱱᱠᱩ ᱫᱚ ᱵᱷᱮᱲᱟᱜ ᱟᱠᱚ, ᱦᱚᱲ ᱦᱚᱸᱠᱚ ᱟᱫᱚ ᱠᱚ ᱵᱷᱮᱲᱟᱜ ᱟᱠᱚ, ᱰᱟᱝᱨᱤᱜ ᱟᱠᱚ, ᱜᱟᱫᱷᱟᱜ ᱟᱠᱚ, ᱩᱴᱩᱜ ᱟᱠᱚ, ᱚᱱᱮ ᱚᱱᱠᱟᱜ ᱟᱠᱚ᱾ ᱟᱫᱚ ᱩᱱᱠᱩ ᱫᱚ ᱢᱟᱨᱟᱝ ᱵᱩᱨᱩ ᱫᱚ ᱢᱮᱱᱟ, ᱱᱩᱠᱩ ᱫᱚ ᱤᱧ ᱫᱚ ᱱᱚᱣᱟ ᱥᱚᱢᱟᱡᱽ ᱨᱮᱫᱚ ᱤᱧ ᱫᱚ ᱵᱟᱹᱧ ᱫᱚᱦᱚ ᱠᱚᱣᱟ, ᱢᱟᱱᱮ ᱵᱟᱹᱧ ᱥᱟᱢᱵᱲᱟᱣ ᱫᱟᱲᱮᱭᱟᱠᱚᱣᱟ᱾ ᱛᱚᱵᱮ ᱱᱩᱠᱩ ᱦᱚᱸᱛᱚ ᱪᱟᱸᱫᱚ ᱵᱚᱸᱜᱟ ᱨᱮ ᱥᱨᱤᱥᱴᱤ ᱠᱟᱱ ᱜᱮᱭᱟᱭ, ᱱᱩᱠᱩ ᱞᱟᱹᱜᱤᱫ ᱫᱚ ᱮᱴᱟᱜ ᱦᱚᱲ ᱫᱚᱦᱚ ᱠᱚᱢ᱾ ᱤᱧ ᱫᱚ ᱱᱩᱠᱩ ᱚᱠᱟᱛᱮᱧ ᱪᱤᱠᱟᱹ ᱠᱚᱣᱟᱹᱧ? ᱱᱩᱠᱩ ᱞᱟᱹᱜᱤᱫ ᱮᱴᱟᱜ ᱠᱚ ᱜᱩᱯᱤ ᱠᱚ ᱵᱷᱮᱡᱟ ᱠᱚᱢ᱾ ᱟᱫᱚ ᱚᱱᱠᱟ ᱚᱱᱠᱟ ᱚᱱᱟ ᱛᱮᱜᱮ ᱡᱤᱥᱩ ᱠᱷᱨᱤᱥᱴᱚ ᱛᱟᱭᱚᱢ ᱛᱮ ᱠᱩᱞ ᱠᱮᱫᱮᱭᱟ᱾ ᱫᱩ ᱟᱢ ᱚᱠᱚᱭ ᱠᱚ ᱵᱟᱠᱚ ᱥᱟᱢᱵᱲᱟᱜ ᱠᱟᱱᱟ, ᱵᱟᱭ ᱥᱟᱢᱵᱲᱟᱣ ᱫᱟᱲᱮᱭᱟᱠᱚ ᱠᱟᱱᱟ, ᱩᱱᱠᱩ ᱠᱚ ᱟᱢ ᱜᱩᱯᱤ ᱠᱚᱢ᱾ ᱚᱱᱮ ᱚᱱᱠᱟ ᱜᱮ ᱩᱱᱠᱩ ᱠᱟᱛᱷᱟ ᱜᱮ ᱵᱟᱠᱚ ᱵᱟᱛᱟᱣᱟ, ᱥᱚᱢᱟᱡᱽ ᱵᱟᱭ ᱵᱟᱛᱟᱣᱟ, ᱪᱮᱫ ᱵᱟᱭ ᱵᱟᱛᱟᱣᱟ᱾ ᱡᱚᱠᱷᱚᱱ ᱚᱸᱰᱮ ᱠᱚ ᱡᱟᱱᱟᱢᱮᱱᱟ, ᱚᱱᱟ ᱛᱟᱯᱟᱢ ᱛᱮᱠᱚ ᱤᱭᱟᱹᱭᱮᱱᱟ᱾ ᱚᱱᱮ ᱚᱱᱠᱟᱱ ᱛᱟᱯᱟᱢ ᱦᱚᱲ ᱩᱱᱤ ᱚᱱᱟ ᱛᱟᱞᱟᱨᱮ ᱤᱭᱟᱹ ᱠᱮᱫᱟ, ᱡᱮᱢᱚᱱ ᱦᱮᱨᱚᱰ ᱨᱟᱡᱟ, ᱩᱱᱤ ᱢᱮᱱᱟ, "ᱱᱩᱭ ᱫᱚᱧ ᱜᱚᱡᱮᱭᱟ ᱦᱟᱸᱜ", ᱩᱱᱤ ᱵᱟᱲᱟᱭᱟ ᱱᱩᱭ ᱪᱷᱟᱲᱟ ᱱᱚᱣᱟ ᱱᱩᱠᱩ ᱡᱷᱚᱛᱚ ᱤᱭᱟᱹ ᱠᱚᱣᱟᱭ, ᱥᱟᱢᱴᱟᱣ ᱠᱚᱣᱟᱭ ᱯᱟᱯᱤ ᱦᱚᱲ᱾ ᱱᱚᱜᱼᱚ ᱱᱚᱝᱠᱟ ᱜᱮ ᱩᱱᱠᱩ ᱚᱱᱠᱟ ᱠᱚ ᱛᱟᱦᱮᱸ ᱠᱟᱱᱟ᱾ ᱮᱱᱦᱚᱸᱠᱚ ᱜᱚᱡ ᱠᱮᱫᱮ ᱜᱮᱭᱟ᱾ ᱟᱫᱚ ᱩᱱᱤ ᱫᱚ ᱯᱟᱹᱛᱭᱟᱹᱣ ᱫᱚ ᱛᱟᱦᱮᱸᱭᱮᱱᱟ, ᱟᱞᱚ ᱵᱟᱹᱲᱤᱡ ᱠᱟᱹᱢᱤ ᱰᱷᱮᱨᱮᱢ ᱠᱟᱹᱢᱤᱭᱮᱫᱼᱟ᱾ ᱟᱫᱚ ᱩᱱᱠᱩ ᱠᱚᱜᱮ ᱩᱱᱤ ᱫᱚ ᱡᱤᱥᱩ ᱠᱷᱨᱤᱥᱴᱚ ᱫᱚᱭ ᱦᱟᱛᱟᱣ ᱠᱮᱫ ᱠᱚᱣᱟ᱾ ᱟᱵᱚ ᱵᱚ ᱪᱤᱠᱟᱹᱭᱮᱫ ᱠᱚᱣᱟ? ᱩᱱᱤ ᱜᱷᱟᱱᱴᱤ ᱛᱚᱞ ᱟᱠᱚᱣᱟ ᱠᱚ᱾ ᱡᱟᱦᱟᱸᱭ ᱰᱟᱝᱨᱤ ᱠᱩᱢᱵᱽᱲᱩᱜᱼᱟᱭ, ᱜᱷᱟᱱᱴᱤ ᱛᱚᱞ ᱟᱫᱮ᱾ ᱟᱫᱚ ᱩᱱᱤ ᱫᱚ ᱪᱚᱠᱷᱮ ᱪᱚᱠᱷᱮᱢ ᱧᱮᱞᱮᱭᱟ, ᱚᱠᱟ ᱥᱮᱫ ᱦᱚᱸ ᱟᱞᱚ ᱪᱟᱞᱟᱣ ᱫᱟᱲᱮᱭᱟᱜ ᱢᱟ᱾ ᱥᱩᱲᱩᱡ ᱰᱟᱦᱟᱨ, ᱩᱱᱠᱩᱣᱟᱜ ᱫᱚ ᱥᱩᱲᱩᱡ ᱰᱟᱦᱟᱨ ᱢᱮᱱᱟᱜᱼᱟ᱾ ᱥᱩᱲᱩᱡ, ᱟᱵᱚᱣᱟᱜ ᱫᱚ ᱯᱷᱟᱭᱞᱟ ᱰᱟᱦᱟᱨ ᱠᱚ ᱞᱟᱹᱭᱟ᱾ ᱟᱢᱟᱜ ᱰᱟᱦᱟᱨ ᱨᱮᱭᱟᱜ ᱠᱳᱱᱳ ᱴᱷᱤᱠ ᱵᱟᱹᱱᱩᱜᱼᱟ, ᱟᱢ ᱡᱟᱦᱟᱸ ᱥᱮᱫ ᱜᱮᱢ ᱪᱟᱞᱟᱣ ᱫᱟᱲᱮᱭᱟᱜᱼᱟ᱾ ᱟᱢ ᱫᱚ ᱯᱷᱟᱭᱞᱟ ᱰᱟᱦᱟᱨ ᱨᱮ ᱛᱚ ᱟᱫᱚ ᱵᱟᱢ ᱢᱚᱡᱽ ᱠᱟᱱᱟ, ᱛᱚ ᱟᱢ ᱫᱚ ᱪᱮᱫ ᱚᱥᱩᱵᱤᱫᱷᱟ ᱫᱚ? ᱤᱱᱟᱹ ᱢᱮ ᱥᱩᱲᱩᱡ ᱰᱟᱦᱟᱨ᱾ ᱟᱫᱚ ᱩᱱᱠᱩ ᱫᱚ ᱡᱮᱢᱚᱱ ᱫᱷᱚᱨᱢᱚ ᱜᱨᱚᱱᱛᱷᱚ ᱩᱱᱠᱩ ᱪᱤᱠᱟᱹ ᱟᱠᱟᱫ ᱠᱚ, ᱧᱩᱛᱩᱢ ᱟᱠᱟᱫ ᱠᱚ ᱵᱟᱭᱵᱮᱞ᱾ ᱟᱫᱚ ᱞᱟᱹᱭ ᱛᱮᱫᱚ ᱱᱚᱝᱠᱟ ᱠᱟᱱᱟ, ᱚᱱᱟ ᱵᱮᱞ ᱢᱟᱱᱮ ᱜᱷᱚᱱᱴᱟ, ᱵᱟᱭ ᱢᱟᱱᱮ ᱫᱟᱨᱟ᱾ ᱟᱫᱚ ᱜᱷᱚᱱᱴᱟ ᱟᱛᱮ ᱩᱱᱠᱩ ᱫᱚ ᱜᱷᱚᱱᱴᱟ ᱟᱠᱟᱫ ᱠᱚᱛᱮ ᱩᱱᱠᱩ ᱫᱚᱦᱚ ᱟᱠᱟᱫ ᱠᱚᱣᱟ᱾ ᱱᱚᱜᱼᱚ ᱱᱚᱝᱠᱟ ᱜᱮ᱾ ᱟᱨ ᱱᱟᱭ ᱠᱨᱤᱥᱱᱚ ᱡᱚᱠᱷᱚᱱ ᱦᱮᱡ ᱮᱱᱟ, ᱱᱟᱠᱚ ᱟᱨ ᱩᱱᱤ ᱦᱚᱸ ᱵᱟᱭ ᱫᱟᱲᱮᱭᱟᱠᱚ ᱠᱟᱱᱟ ᱠᱤᱪᱷᱩ᱾ ᱡᱟᱦᱟᱸᱭ ᱠᱚ ᱩᱱᱠᱩ ᱫᱚᱠᱚ ᱰᱟᱝᱨᱤᱭᱮᱱᱟ, ᱩᱱᱠᱩ ᱢᱟᱱᱮ ᱰᱟᱝᱨᱤ ᱜᱩᱯᱤ ᱠᱚ, ᱠᱨᱤᱥᱱᱚ ᱫᱚ ᱰᱟᱝᱨᱤ ᱜᱮ ᱜᱩᱯᱤᱭᱟᱭ᱾ ᱰᱟᱝᱨᱤ ᱫᱚ ᱵᱟᱭ ᱜᱩᱯᱤᱭᱟ, ᱩᱱᱠᱩ ᱰᱟᱝᱨᱤ ᱞᱮᱠᱟᱱ ᱦᱚᱲᱮ ᱜᱩᱯᱤᱭᱟ ᱩᱱᱤ ᱫᱚ᱾ ᱩᱱᱤ ᱫᱚ ᱰᱟᱝᱨᱤ ᱜᱮ, ᱥᱟᱹᱨᱤ ᱰᱟᱝᱨᱤ ᱫᱚ ᱵᱟᱭ ᱜᱩᱯᱤ ᱠᱟᱱᱟ ᱛᱚ᱾ ᱩᱱᱤ ᱫᱚ ᱦᱚᱲ ᱰᱟᱝᱨᱤ ᱜᱩᱯᱤ ᱠᱟᱱᱟ, ᱡᱟᱦᱟᱸᱭ ᱠᱚ ᱰᱟᱝᱨᱤ ᱟᱠᱟᱱᱟ, ᱩᱱᱠᱩ ᱡᱟᱦᱟᱸᱭ ᱠᱚ ᱵᱷᱮᱲᱟ ᱟᱠᱟᱱᱟ, ᱩᱱᱠᱩ ᱵᱷᱮᱲᱟ ᱡᱟᱦᱟᱸᱭ ᱵᱚᱸᱜᱟ ᱵᱷᱮᱲᱟᱭ ᱦᱚᱵᱚᱨ ᱟᱠᱟᱫᱮ ᱧᱮᱞᱛᱮ, ᱦᱮᱸ, ᱩᱱᱠᱩ ᱫᱚ ᱡᱟᱦᱟᱸᱭ ᱦᱚᱲ ᱠᱚ ᱵᱷᱮᱲᱟ ᱟᱠᱟᱱᱟ, ᱦᱮᱸ, ᱢᱟᱱᱮ ᱩᱱᱠᱩ ᱫᱚ ᱢᱤᱫᱴᱮᱱ ᱥᱚᱢᱟᱡᱽ ᱨᱮᱱ ᱫᱚᱠᱚ ᱵᱟᱝ ᱠᱟᱱᱟ, ᱵᱤᱵᱷᱤᱱᱱᱚ ᱥᱚᱢᱟᱡᱽ ᱨᱮᱱ ᱚᱸᱰᱮ ᱠᱚ ᱪᱟᱞᱟᱣ ᱟᱠᱟᱱᱟ, ᱵᱷᱮᱲᱟ ᱟᱠᱟᱱᱟ᱾ ᱟᱫᱚ ᱩᱱᱠᱩ ᱫᱚ, ᱩᱱᱠᱩ ᱠᱚ ᱵᱩᱡᱷᱟᱹᱣᱮᱫ ᱠᱚᱣᱟ ᱥᱟᱨᱟᱫᱤᱱ, ᱟᱯᱮ ᱪᱟᱸᱫᱚ ᱵᱚᱸᱜᱟ ᱜᱮ ᱫᱚ ᱵᱟᱯᱮ ᱵᱚᱛᱚᱨᱟᱫᱮᱭᱟ᱾ ᱦᱮᱸ? ᱟᱢᱮ ᱚᱠᱚᱭ ᱵᱮᱱᱟᱣ ᱟᱠᱟᱫ ᱢᱮᱭᱟ, ᱚᱠᱚᱭ ᱱᱚᱣᱟ ᱫᱷᱟᱹᱨᱛᱤ ᱨᱮ ᱡᱟᱱᱟᱢ ᱦᱚᱪᱚ ᱠᱮᱫ ᱢᱮᱛᱮ ᱱᱩᱱᱟᱹᱜ ᱨᱟᱹᱥᱠᱟᱹ ᱨᱚᱢᱚᱡᱽ ᱨᱮ ᱢᱮᱱᱟᱢᱟ, ᱟᱹᱰᱤ ᱠᱤᱪᱷᱩᱢ ᱧᱮᱞ ᱧᱟᱢᱮᱜᱼᱟ, ᱩᱱᱤ ᱪᱟᱸᱫᱚ ᱵᱚᱸᱜᱟ ᱫᱚ ᱟᱢ ᱫᱚᱢ ᱦᱤᱲᱤᱧ ᱠᱟᱱᱟ᱾ ᱚᱱᱟᱛᱮ ᱩᱱᱤ ᱫᱚ ᱚᱱᱮ ᱚᱱᱠᱟᱱ ᱦᱚᱲᱮ ᱵᱷᱮᱡᱟ ᱠᱮᱫ ᱠᱚᱣᱟ᱾ ᱱᱩᱠᱩ ᱡᱮᱢᱚᱱ ᱫᱤᱠᱩ ᱚᱱᱠᱟᱧ ᱟᱫᱚᱧ ᱤᱭᱟᱹ ᱠᱚ ᱜᱮᱭᱟ, ᱨᱚᱲ ᱯᱟᱨᱚᱢ ᱧᱚᱜ ᱠᱚᱣᱟ, ᱟᱯᱮᱭᱟᱜ ᱫᱚ ᱢᱚᱫ ᱵᱷᱟᱜᱽᱵᱚᱛ ᱜᱤᱛᱟ, ᱢᱚᱫ ᱵᱷᱟᱜᱽ, ᱚᱱᱟ ᱢᱚᱫ ᱵᱷᱟᱜᱽ, ᱚᱱᱟ ᱯᱟᱹᱣᱨᱟᱹ ᱦᱟᱹᱴᱤᱧ, ᱦᱮᱸ, ᱢᱚᱫ ᱵᱷᱟᱜᱽ ᱟᱨ ᱜᱤᱛᱟ ᱢᱟᱱᱮ ᱥᱮᱨᱮᱧ, ᱵᱩᱡᱷᱟᱹᱣ? ᱯᱟᱹᱣᱨᱟᱹ ᱵᱷᱟᱜᱽ ᱠᱟᱛᱮ ᱧᱩᱭ ᱢᱮ ᱟᱨ ᱥᱮᱨᱮᱧ ᱢᱮ᱾ ᱟᱨ ᱥᱮᱨᱮᱧ ᱫᱚ ᱪᱮᱫ ᱞᱮᱠᱟᱢ ᱥᱮᱨᱮᱧᱟ? ᱢᱤᱫᱴᱮᱱ ᱜᱮ ᱥᱮᱨᱮᱧ ᱢᱮ ᱥᱟᱨᱟᱫᱤᱱ, ᱦᱚᱨᱮ ᱨᱟᱢ ᱦᱚᱨᱮ ᱠᱨᱤᱥᱱᱚ ᱟᱠᱟ ᱛᱟᱦᱮᱱ ᱢᱮ᱾ ᱟᱫᱚ ᱵᱩᱞ ᱦᱚᱲ ᱫᱚ ᱛᱤᱱᱟᱹᱜ ᱡᱟᱹᱥᱛᱤᱢ ᱥᱮᱨᱮᱧᱟ? ᱱᱚᱜᱼᱚ ᱱᱚᱝᱠᱟ᱾ ᱟᱫᱚ ᱵᱩᱡᱷᱟᱹᱣ ᱠᱮᱜᱼᱟ? ᱩᱱᱤ ᱫᱚ ᱵᱩᱞᱩᱜᱼᱟ, ᱢᱟᱱᱮ ᱯᱟᱹᱣᱨᱟᱹ ᱧᱩᱭ ᱢᱮ, ᱦᱟᱹᱴᱤᱧ ᱠᱟᱛᱮ ᱧᱩᱭ ᱢᱮ᱾ ᱟᱨ ᱱᱤᱛᱚᱜ ᱟᱵᱚ ᱦᱚᱲ ᱠᱷᱚᱱ ᱫᱚ ᱫᱤᱠᱩ ᱡᱟᱹᱥᱛᱤ ᱠᱚ ᱧᱩᱭᱮᱫᱟ᱾ ᱟᱫᱚ ᱫᱷᱚᱨᱚᱢ ᱜᱮᱛᱟᱭ ᱚᱱᱟᱜᱮ ᱢᱚᱫᱽ ᱵᱷᱟᱜᱽᱵᱚᱛ ᱜᱤᱛᱟ᱾ ᱦᱮᱸ, ᱩᱱᱠᱩ ᱡᱟᱦᱟᱸ ᱠᱚ ᱞᱟᱹᱭᱟ, ᱟᱨ ᱱᱩᱭ ᱫᱚ ᱵᱟᱭᱵᱮᱞ, ᱵᱮᱞ ᱢᱟᱱᱮ ᱜᱷᱚᱱᱴᱟ ᱡᱟᱦᱟᱸ ᱠᱚ ᱢᱮᱛᱟᱜ ᱠᱟᱱᱟ, ᱵᱮᱞ, ᱚᱱᱟ ᱵᱮᱞ ᱜᱮ ᱦᱚᱵᱚᱨ ᱠᱟᱜ ᱛᱟᱢ᱾ ᱚᱱᱟ ᱵᱮᱞ ᱨᱮᱜᱮ ᱚᱱᱟ ᱴᱷᱤᱠ ᱢᱚᱛᱚ ᱡᱩᱫᱤ ᱵᱟᱢ ᱵᱟᱡᱟᱣᱟ, ᱛᱟᱦᱚᱞᱮ ᱠᱷᱟᱱ ᱫᱚ ᱫᱷᱚᱨᱚᱢ ᱠᱷᱚᱱ ᱫᱚᱢ ᱚᱪᱚᱜ ᱮᱱᱟ, ᱟᱫᱚ ᱱᱚᱰᱮ ᱦᱚᱸ ᱵᱟᱢ ᱛᱟᱦᱮᱸ ᱫᱟᱲᱮᱭᱟᱜᱼᱟ᱾ ᱵᱩᱡᱷᱟᱹᱣ ᱠᱮᱫᱟᱢ? ᱱᱚᱜᱼᱚ ᱱᱚᱝᱠᱟ ᱩᱱᱠᱩᱣᱟᱜ ᱡᱤᱱᱤᱥ ᱠᱟᱱᱟ, ᱨᱚᱲ ᱜᱮ᱾ ᱟᱨ ᱱᱩᱠᱩᱣᱟᱜ ᱫᱚ ᱡᱮᱢᱚᱱ ᱠᱚᱨᱟᱱ, ᱩᱱᱠᱩ ᱫᱚ, ᱚᱱᱮ ᱤᱭᱟᱹ ᱫᱚ, ᱦᱚᱡᱨᱚᱛ ᱢᱚᱦᱚᱢᱢᱚᱫᱽ ᱫᱚ ᱠᱤᱱᱛᱩ ᱜᱟᱫᱷᱟᱭ ᱜᱩᱯᱤ ᱛᱟᱦᱮᱸ ᱠᱟᱱᱟ᱾ ᱢᱟᱹᱱᱢᱤ ᱨᱮ ᱡᱟᱦᱟᱸᱭ ᱠᱚ ᱜᱟᱫᱷᱟ, ᱩᱱᱤ ᱛᱟᱭᱚᱢ ᱛᱮ ᱡᱟᱱᱟᱢ ᱟᱠᱟᱱᱟᱭ᱾ ᱢᱟᱹᱱᱢᱤ ᱨᱮ ᱡᱟᱦᱟᱸᱭ ᱠᱚ ᱜᱟᱫᱷᱟᱭᱮᱱᱟ, ᱚᱱᱮ ᱩᱱᱠᱩ᱾ ᱟᱫᱚ ᱩᱱᱠᱩ ᱫᱚ ᱡᱟᱦᱟᱸᱭ ᱜᱮ ᱜᱚᱡ ᱮ ᱢᱮᱛᱟᱭ ᱠᱷᱟᱱ ᱜᱚᱡᱮᱭᱟ, ᱡᱚᱢ ᱢᱮᱛᱟᱭ ᱠᱷᱟᱱ ᱡᱚᱢᱮᱭᱟ᱾ ᱵᱩᱡᱷᱟᱹᱣ? ᱰᱟᱝᱨᱤ ᱦᱚᱸᱭ ᱠᱩᱴᱟᱹᱢ ᱜᱚᱡᱮᱭᱟ, ᱦᱚᱲ ᱦᱚᱸᱭ ᱠᱚ ᱠᱷᱟᱞ ᱠᱚᱣᱟ, ᱵᱳᱢᱟ ᱛᱮ ᱩᱰᱟᱹᱣ ᱢᱮᱭᱟ, ᱡᱟᱦᱟᱸ ᱛᱮᱜᱮ ᱩᱰᱟᱹᱣ ᱢᱮ, ᱩᱱᱤ ᱫᱚ ᱪᱟᱵᱟ ᱩᱛᱟᱹᱨ ᱢᱮᱭᱟ᱾ ᱩᱱᱤ ᱫᱚ ᱪᱮᱫ ᱦᱚᱸ ᱵᱟᱭ ᱵᱟᱛᱟᱣᱟ᱾ ᱵᱩᱡᱷᱟᱹᱣ? ᱚᱱᱟ ᱠᱚᱨᱟᱱ ᱩᱱᱤ ᱞᱟᱹᱭ ᱠᱟᱜᱼᱟ, ᱩᱱᱤᱭᱟᱜ ᱫᱷᱚᱨᱚᱢ ᱫᱚ ᱛᱟᱭ ᱠᱚᱨᱟᱱ, আমাকে দিয়ে করান, ᱡᱟᱦᱟᱸ ᱜᱮ ᱠᱟᱹᱢᱤ ᱛᱟᱢ ᱛᱟᱭ আমাকে দিয়ে করান, ᱚᱱᱮ ᱚᱱᱠᱟᱱ ᱡᱤᱱᱤᱥ ᱛᱟᱠᱚ᱾ হ্যাঁ, কিছু করাতে হবে তো আমাকে দিয়ে করান। ᱦᱮᱸ, ᱱᱚᱜᱼᱚ ᱱᱚᱝᱠᱟᱱ ᱢᱤᱫᱴᱟᱝ ᱡᱤᱱᱤᱥ᱾ ᱟᱠᱚ ᱟᱹᱰᱤᱜᱟᱱ ᱟᱵᱚᱣᱟᱜ ᱠᱚ ᱥᱩᱴᱩᱡᱟ, ᱠᱤᱱᱛᱩ ᱟᱠᱚᱣᱟᱜ ᱥᱩᱴᱩᱡ ᱞᱮᱠᱷᱟᱱ ᱫᱚ ᱱᱚᱜᱼᱚ ᱱᱚᱝᱠᱟ ᱵᱟᱡᱟᱜᱼᱟ᱾ ᱵᱩᱡᱷᱟᱹᱣ ᱠᱮᱜᱼᱟ? ᱢᱮᱱᱠᱷᱟᱱ ᱟᱵᱚᱣᱟᱜ ᱫᱚ ᱴᱷᱤᱠ ᱜᱮᱭᱟ, ᱟᱵᱚᱣᱟᱜ ᱫᱚ ᱵᱤᱱᱛᱤ᱾ ᱵᱤᱱᱛᱤ ᱢᱟᱱᱮ ᱛᱤ ᱛᱮᱫᱚ ᱵᱟᱢ ᱥᱟᱵ ᱧᱟᱢᱟ᱾ ᱵᱤᱱ ᱵᱩᱞᱩᱝ ᱚᱠᱟ, ᱦᱮᱸ, ᱚᱠᱟ ᱵᱩᱞᱩᱝ ᱵᱟᱹᱱᱩᱜ ᱟᱱᱟ, ᱚᱠᱟ ᱵᱤᱱᱛᱤ, ᱚᱠᱟ ᱛᱤ ᱵᱟᱹᱱᱩᱜ ᱟᱱᱟ, ᱱᱚᱣᱟ ᱫᱷᱚᱨᱚᱢ ᱠᱟᱛᱷᱟ ᱫᱚ ᱠᱳᱱᱳ ᱛᱤ ᱨᱮᱭᱟᱜ ᱫᱚ ᱵᱟᱹᱱᱩᱜ ᱟᱱᱟ᱾ ᱤᱧᱟᱹᱜ ᱫᱚ ᱚᱱᱟ ᱛᱚ ᱚᱞ ᱨᱮᱭᱟᱜ ᱦᱚᱸ ᱫᱚᱨᱠᱟᱨ ᱵᱟᱹᱱᱩᱜ ᱛᱟᱭᱟ, ᱥᱮ ᱫᱷᱚᱨᱚᱢ ᱫᱚ ᱵᱟᱹᱧ ᱥᱟᱵ ᱛᱮᱦᱚᱸ ᱵᱟᱢ ᱧᱟᱢ ᱫᱟᱲᱮᱭᱟᱜᱼᱟ᱾ ᱟᱢ ᱞᱩᱛᱩᱨ ᱨᱮ ᱨᱮᱵᱮᱫ ᱢᱮ ᱟᱨ ᱴᱷᱤᱠ ᱢᱚᱱᱮ ᱨᱮ ᱫᱚᱦᱚᱭ ᱢᱮ ᱟᱨ ᱛᱟᱲᱟᱢ ᱢᱮ᱾ ᱱᱚᱣᱟ ᱚᱱᱟ ᱦᱩᱭᱩᱜ ᱠᱟᱱᱟ ᱵᱤᱱᱛᱤ᱾ ᱦᱮᱸ, ᱱᱚᱣᱟ ᱫᱚ ᱵᱟᱢ ᱥᱟᱵ ᱧᱟᱢᱟ ᱛᱚ, ᱡᱮ ᱱᱩᱱᱟᱹᱜ ᱱᱩᱱᱟᱹᱜ ᱵᱳᱭ ᱢᱮᱱᱟᱜ ᱛᱟᱞᱮ ᱫᱷᱚᱨᱚᱢ ᱯᱩᱛᱷᱤ, ᱱᱚᱣᱟ ᱫᱚ ᱟᱯᱮ ᱫᱚ ᱛᱤ ᱛᱮᱯᱮ ᱥᱟᱵᱮᱜᱼᱟ ᱛᱚ, ᱛᱤ ᱛᱮᱫᱚ ᱫᱷᱚᱨᱚᱢ ᱫᱚ ᱵᱟᱭ ᱥᱟᱵᱚᱜᱼᱟ᱾ ᱵᱩᱡᱷᱟᱹᱣ ᱠᱮᱜᱼᱟ? ᱟᱵᱚᱣᱟᱜ ᱫᱚ ᱚᱱᱟᱛᱮ ᱵᱤᱱᱛᱤ ᱦᱩᱭᱩᱜ ᱠᱟᱱᱟ, ᱛᱤ ᱛᱮᱫᱚ ᱵᱟᱝ ᱠᱟᱱᱟ, ᱵᱤᱱᱛᱤ, ᱛᱤ ᱵᱟᱹᱱᱩᱜᱼᱟ᱾ ᱚᱱᱟ ᱵᱤᱱ ᱵᱩᱞᱩᱝ, ᱵᱤᱱ ᱥᱟᱥᱟᱝ ᱪᱮᱫ ᱞᱮᱠᱟ ᱵᱩᱡᱷᱟᱹᱜᱼᱟ? ᱚᱱᱟ ᱵᱟᱭ ᱥᱟᱥᱟᱝ ᱟᱠᱟᱣᱟᱫᱟ, ᱥᱟᱥᱟᱝ ᱵᱟᱹᱱᱩᱜᱼᱟ᱾ ᱵᱤᱱ ᱵᱩᱞᱩᱝ, ᱵᱩᱞᱩᱝ ᱵᱟᱹᱱᱩᱜᱼᱟ᱾ ᱚᱱᱟ ᱵᱤᱱᱛᱤ, ᱚᱱᱟ ᱨᱮ ᱛᱤ ᱵᱟᱹᱱᱩᱜᱼᱟ᱾ ᱫᱷᱚᱨᱚᱢ ᱫᱚ ᱛᱤ ᱛᱮᱫᱚ ᱵᱟᱠᱚ ᱥᱟᱵ ᱧᱟᱢᱟ᱾ ᱟᱢ ᱞᱩᱛᱩᱨ ᱛᱮᱢ ᱟᱸᱡᱚᱢᱟ, ᱟᱢᱟᱜ ᱤᱭᱟᱹ ᱨᱮ ᱛᱟᱦᱮᱱ ᱛᱟᱢᱟ, ᱦᱮᱸ, ᱩᱭᱦᱟᱹᱨ ᱨᱮ ᱛᱟᱦᱮᱱ ᱛᱟᱢᱟ, ᱱᱚᱣᱟ ᱠᱚ ᱵᱟᱹᱧ ᱠᱟᱹᱢᱤᱭᱟ᱾ ᱱᱚᱣᱟ ᱠᱚ ᱵᱟᱢ ᱠᱟᱹᱢᱤ ᱞᱮᱠᱷᱟᱱ ᱟᱢ ᱛᱚ ᱥᱚᱵ ᱥᱚᱢᱚᱭ ᱜᱮ ᱫᱷᱚᱨᱚᱢ ᱛᱟᱞᱟᱨᱮ ᱟᱵᱚ ᱫᱚ ᱢᱮᱱᱟᱜ ᱵᱚᱱᱟ᱾ ᱤᱧ ᱢᱟ ᱧᱮᱞᱮᱫ ᱵᱚᱱᱟ, ᱟᱵᱚ ᱫᱚ ᱡᱷᱚᱛᱚ ᱡᱟᱹᱛ ᱠᱷᱚᱱᱟᱜ ᱟᱵᱚ ᱫᱚ ᱫᱷᱚᱨᱚᱢ ᱛᱟᱞᱟᱨᱮ ᱢᱮᱱᱟᱜ ᱵᱚᱱᱟ᱾ ᱟᱨ ᱟᱵᱚ ᱚᱠᱟ ᱞᱮᱠᱟ ᱵᱚ ᱠᱟᱹᱢᱤ ᱠᱟᱱᱟ, ᱡᱷᱚᱛᱚ ᱡᱟᱹᱛ ᱠᱷᱚᱱᱟᱜ ᱵᱷᱟᱜᱮ ᱵᱚ ᱠᱟᱹᱢᱤ ᱠᱟᱱᱟ᱾ ᱦᱮᱸ, ᱛᱚᱵᱮ ᱚᱞᱚᱜ ᱯᱟᱲᱦᱟᱣ ᱵᱟᱵᱚ ᱵᱟᱲᱟᱭᱟ, ᱱᱚᱝᱠᱟ ᱵᱟᱵᱚ ᱞᱟᱹᱭ ᱯᱟᱥᱱᱟᱣ ᱫᱟᱲᱮᱭᱟᱜ ᱛᱮ ᱫᱤᱠᱩ ᱵᱟᱵᱚ ᱞᱟᱹᱭ ᱵᱷᱟᱜᱟᱣ ᱫᱟᱲᱮᱭᱟᱠᱚ ᱠᱟᱱᱟ᱾ ᱵᱩᱡᱷᱟᱹᱣ ᱠᱮᱫ? ᱫᱤᱠᱩ ᱵᱟᱵᱚ ᱞᱟᱹᱭ ᱵᱷᱟᱜᱟᱣ ᱫᱟᱲᱮᱭᱟᱠᱚ ᱠᱟᱱᱟ, ᱟᱠᱚ ᱠᱚ ᱞᱟᱹᱭ ᱵᱷᱟᱜᱟᱣᱮᱫ ᱵᱚᱱᱟ᱾ ᱢᱮᱱᱠᱷᱟᱱ ᱟᱞᱮ ᱪᱮᱫ ᱞᱮ ᱠᱟᱹᱢᱤ ᱠᱟᱱᱟ, ᱟᱯᱮ ᱚᱱᱠᱟ ᱵᱟᱯᱮ ᱠᱟᱹᱢᱤ ᱠᱟᱱᱟ᱾ ᱦᱮᱸ, ᱟᱢ ᱛᱮᱦᱮᱧ ᱟᱢᱮᱢ ᱵᱚᱸᱜᱟᱜ ᱠᱟᱱᱟ, ᱵᱚᱸᱜᱟ ᱫᱚ ᱚᱠᱚᱭ ᱵᱚᱸᱜᱟᱭᱟ? ᱤᱧᱤᱧ ᱵᱚᱸᱜᱟᱭ ᱠᱷᱟᱱ ᱫᱚ ᱤᱧᱟᱹᱜ ᱯᱩᱭᱥᱟᱹ ᱛᱮᱜᱮᱧ ᱵᱚᱸᱜᱟᱭᱟ, ᱟᱵᱚ ᱵᱚᱱ ᱵᱚᱸᱜᱟᱜ ᱠᱷᱟᱱ ᱫᱚ ᱟᱵᱚᱣᱟᱜ ᱯᱩᱭᱥᱟᱹ ᱛᱮᱜᱮ ᱵᱚᱱ ᱵᱚᱸᱜᱟᱭᱟ᱾ ᱩᱱᱤ ᱫᱚ ᱦᱟᱱᱛᱮ ᱱᱟᱛᱮ ᱠᱷᱚᱱᱟᱜ ᱯᱚᱭᱥᱟ ᱟᱹᱜᱩ ᱠᱟᱛᱮ ᱵᱚᱸᱜᱟᱭᱟ, ᱚᱱᱟ ᱠᱤ ᱟᱡᱟᱜ ᱵᱚᱸᱜᱟ ᱦᱩᱭᱩᱜ ᱠᱟᱱᱟ? ᱟᱡ ᱵᱟᱭ ᱵᱚᱸᱜᱟ ᱠᱟᱛᱮ ᱢᱤᱫᱴᱟᱝ ᱵᱟᱵᱲᱮ ᱵᱚᱸᱜᱟ ᱦᱚᱪᱚᱭᱟ, ᱚᱱᱟ ᱠᱤ ᱵᱚᱸᱜᱟ? ᱵᱟᱝ ᱠᱟᱱᱟ᱾ ᱢᱮᱱᱠᱷᱟᱱ ᱟᱢ ᱟᱵᱚᱣᱟᱜ ᱵᱟᱠᱷᱮᱬ ᱫᱚ ᱚᱞ ᱫᱚ ᱴᱷᱤᱠ ᱫᱚ ᱵᱟᱝ ᱠᱟᱱᱟ᱾ ᱟᱢ ᱚᱠᱟ ᱞᱮᱠᱟ, ᱟᱢ ᱫᱚ ᱵᱟᱠᱷᱮᱬ ᱫᱚ ᱪᱮᱫ ᱠᱟᱱᱟ? ᱤᱧ ᱚᱠᱟ ᱫᱩᱠ ᱨᱤᱧ ᱧᱩᱨ ᱟᱠᱟᱱᱟ, ᱚᱱᱟ ᱤᱧ ᱥᱚᱡᱷᱮ ᱠᱟᱛᱷᱟᱧ ᱞᱟᱹᱭᱟ ᱪᱟᱸᱫᱚ ᱵᱚᱸᱜᱟ᱾ ᱚᱱᱟ ᱜᱮ ᱛᱤᱧ ᱠᱟᱛᱷᱟ᱾ ᱛᱮᱦᱮᱧ ᱱᱚᱰᱮ ᱵᱤᱯᱚᱫ ᱨᱤᱧ ᱧᱩᱨ ᱟᱠᱟᱱᱟ, ᱢᱟ ᱱᱚᱰᱮ ᱯᱟᱨᱚᱢ ᱠᱟᱹᱧ ᱢᱮ᱾ ᱱᱚᱣᱟ ᱫᱚ ᱟᱫᱚ ᱤᱧᱟᱹᱜ ᱫᱚ ᱵᱟᱠᱷᱮᱬ ᱨᱮᱭᱟᱜ ᱫᱚ ᱪᱮᱫ ᱦᱚᱸ ᱵᱟᱝ ᱠᱟᱱᱟ᱾ ᱱᱚᱜᱼᱚ ᱱᱚᱝᱠᱟᱱ ᱠᱟᱛᱷᱟ᱾ ᱟᱢ ᱪᱟᱸᱫᱚ ᱵᱚᱸᱜᱟ ᱟᱢ ᱩᱭᱦᱟᱹᱨ ᱠᱟᱭ ᱢᱮ, ᱟᱢ ᱴᱷᱤᱠᱮ ᱯᱟᱨᱚᱢ ᱢᱮᱭᱟ᱾ ᱪᱮᱫᱟᱜ ᱟᱢ ᱜᱮ ᱛᱚ ᱫᱷᱟᱹᱨᱛᱤ ᱨᱮ ᱵᱷᱮᱡᱟ ᱟᱠᱟᱫ ᱢᱮᱭᱟᱭ᱾ ᱟᱢ ᱫᱷᱟᱹᱨᱛᱤ ᱛᱮ ᱵᱷᱮᱡᱟ ᱟᱠᱟᱫ ᱢᱮᱭᱟᱭ, ᱫᱷᱟᱹᱨᱛᱤ ᱨᱮ ᱡᱟᱱᱟᱢ ᱠᱟᱛᱮ ᱦᱟᱱᱠᱩ ᱮᱱᱟᱝ ᱠᱚ ᱞᱟᱹᱭ ᱟᱠᱟᱫᱼᱟ, ᱮᱱᱟᱝ ᱟᱢ ᱠᱚ ᱞᱟᱹᱭ ᱟᱠᱟᱫ ᱢᱮᱭᱟ ᱤᱧ ᱡᱟᱱᱟᱢᱚᱜ ᱡᱚᱠᱷᱚᱡ, ᱡᱮ ᱱᱩᱭ ᱜᱤᱫᱽᱨᱟᱹ ᱛᱮᱦᱮᱧ ᱡᱟᱱᱟᱢ ᱮᱱᱟᱭ, ᱟᱰᱷᱟᱨᱩ ᱵᱩᱰᱷᱟᱹᱨᱩ ᱦᱟᱹᱵᱤᱡ ᱱᱚᱣᱟ ᱫᱷᱟᱹᱨᱛᱤ ᱨᱮ ᱱᱟᱭᱛᱮ ᱱᱟᱯᱟᱭ ᱛᱮ ᱵᱟᱲᱮ ᱛᱟᱦᱮᱸ ᱠᱚᱜ ᱢᱟᱭ᱾ ᱵᱟᱯᱞᱟ ᱦᱤᱞᱳᱜ ᱯᱮ ᱞᱟᱹᱭ ᱟᱠᱟᱫᱼᱟ, ᱱᱩᱭ ᱜᱤᱫᱽᱨᱟᱹ ᱱᱩᱠᱤᱱ ᱛᱮᱦᱮᱧ ᱞᱮ ᱵᱟᱯᱞᱟ ᱠᱮᱫ ᱠᱤᱱᱟ, ᱱᱩᱠᱤᱱ ᱟᱰᱷᱟᱨᱩ ᱵᱩᱰᱷᱟᱹᱨᱩ ᱦᱟᱹᱵᱤᱡ ᱥᱩᱠ ᱛᱮ ᱥᱟᱶᱟᱨ ᱛᱮᱠᱤᱱ ᱛᱟᱦᱮᱱ ᱢᱟ, ᱠᱚᱞᱮ ᱡᱚᱝ ᱵᱟᱞᱮ ᱡᱚᱝ ᱢᱟᱠᱤᱱ, ᱱᱟᱭᱛᱮ ᱱᱟᱯᱟᱭ ᱛᱮ ᱵᱟᱲᱮ ᱠᱤᱱ ᱛᱟᱦᱮᱱ ᱢᱟ᱾ ᱛᱟ ᱱᱩᱱ ᱫᱷᱟᱹᱵᱤᱡ ᱟᱢ ᱜᱮᱠᱤᱱ ᱞᱟᱹᱭ ᱟᱠᱟᱫ ᱢᱮᱭᱟ ᱛᱚ᱾ ᱦᱮᱸ? ᱤᱧ ᱵᱟᱵᱟ ᱤᱧ ᱟᱭᱳ ᱫᱚ ᱪᱮᱫ ᱫᱟᱭᱤᱛᱛᱚ? ᱩᱱᱠᱤᱱᱟᱜ ᱛᱚ ᱪᱮᱫ ᱫᱟᱭᱤᱛᱛᱚ ᱦᱚᱸ ᱛᱚ ᱵᱟᱝ ᱠᱟᱱᱟ᱾